ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱨᱚᱥᱢᱤᱛᱟ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱤᱧ ᱢᱤᱱᱟᱹᱧᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱛᱟᱭᱟᱱᱰᱤ ᱟᱹᱛᱩ ᱨᱮ ᱢᱤᱱᱟᱹᱧᱟ᱾ ᱛᱮᱦᱮᱧ ᱱᱚᱰᱮ ᱢᱤᱫ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱱᱚᱣᱟ ᱚᱲᱟᱜ ᱡᱟᱦᱟᱸ ᱞᱮᱠᱟ ᱱᱚᱣᱟ ᱵᱚᱱ ᱧᱮᱞᱮᱜᱼᱟ, ᱱᱚᱣᱟ ᱚᱲᱟᱜ ᱤᱫᱤ ᱠᱟᱛᱮ ᱟᱹᱰᱤ ᱢᱟᱨᱟᱝ ᱥᱚᱢᱚᱥᱥᱟ ᱜᱷᱚᱴᱟᱣ ᱠᱟᱱᱟ, ᱡᱟᱦᱟᱸ ᱫᱚ ᱱᱚᱣᱟ ᱚᱲᱟᱜ ᱱᱩᱠᱩ ᱠᱚ ᱨᱮᱡᱮᱫ ᱠᱚᱣᱟ᱾ ᱡᱟᱦᱟᱸ ᱞᱮᱠᱟ ᱱᱚᱰᱮ ᱫᱚᱠᱚ ᱦᱩᱭᱱᱟ ᱱᱩᱠᱩ ᱟᱹᱫᱤᱵᱟᱹᱥᱤ, 100 ᱥᱮᱨᱢᱟ ᱢᱟᱲᱟᱝ ᱠᱷᱚᱱᱟᱜ ᱱᱩᱠᱩ ᱟᱹᱫᱤᱵᱟᱹᱥᱤ ᱢᱮᱱᱟᱜ ᱠᱚᱣᱟ, ᱡᱟᱦᱟᱸ ᱫᱚ ᱱᱚᱣᱟ ᱵᱷᱳᱴᱟᱨ ᱟᱭᱰᱤ ᱨᱮ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱵᱷᱳᱴᱟᱨ ᱟᱭᱰᱤ ᱨᱮ ᱱᱚᱣᱟ ᱚᱞ ᱟᱠᱟᱱᱟ ᱵᱩᱴᱟᱹ ᱥᱟᱺᱦᱤᱡ ᱯᱚᱪᱩ ᱢᱟᱨᱰᱤ᱾ ᱱᱩᱠᱤᱱ ᱫᱚ 100 ᱥᱮᱨᱢᱟ ᱢᱟᱲᱟᱝ ᱠᱷᱚᱱᱟᱜ ᱱᱚᱰᱮ ᱢᱮᱱᱟᱜ ᱠᱤᱱᱟ, ᱢᱮᱱᱠᱷᱟᱱ ᱱᱤᱛᱚᱜ ᱱᱚᱣᱟ ᱡᱟᱭᱜᱟ ᱠᱚ ᱨᱮᱡᱮᱫ ᱠᱚᱣᱟ᱾ ᱱᱚᱣᱟ ᱡᱟᱭᱜᱟ ᱨᱮᱡ ᱤᱫᱤ ᱠᱟᱛᱮ ᱟᱹᱰᱤ ᱢᱟᱨᱟᱝ ᱤᱥᱩ ᱢᱤᱫᱴᱤᱡ ᱥᱨᱤᱥᱴᱤ ᱠᱟᱱᱟ᱾ ᱚᱱᱠᱟ ᱜᱮ ᱱᱚᱰᱮ ᱤᱧ ᱥᱟᱞᱟᱜ ᱱᱚᱰᱮ ᱢᱮᱱᱟᱜ ᱠᱚᱣᱟ, ᱡᱟᱦᱟᱸ ᱞᱮᱠᱟ ᱱᱚᱰᱮ ᱢᱮᱱᱟᱜ ᱠᱚᱣᱟ, ᱛᱚ ᱩᱱᱠᱩ ᱜᱮ ᱱᱟᱦᱟᱜ ᱵᱚᱱ ᱠᱩᱞᱤ ᱠᱚᱣᱟ ᱪᱮᱫ ᱪᱤᱠᱟᱹ ᱞᱮᱱᱟ ᱪᱮᱫ ᱵᱟᱝ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱜᱩᱱᱟᱫᱷᱚᱨ ᱢᱟᱨᱰᱤ᱾ ᱪᱮᱫ ᱪᱤᱠᱟᱹ ᱟᱠᱟᱱᱟ ᱚᱱᱟ ᱡᱟᱭᱜᱟ ᱤᱫᱤ ᱠᱟᱛᱮ ᱞᱟᱹᱭ ᱵᱤᱱ᱾ ᱡᱟᱭᱜᱟ ᱤᱫᱤ ᱠᱟᱛᱮ ᱢᱟ ᱱᱚᱜᱼᱚᱭ ᱟᱢᱨᱚ ᱦᱩᱭᱮᱱ ᱜᱮᱭᱟ 100, ᱟᱹᱞᱤᱧᱟᱜ ᱠᱟᱛᱮ 51 ᱵᱚᱨᱥᱚ ᱦᱩᱭᱱᱟ᱾ ᱵᱟᱵᱟ ᱛᱟᱠᱚ ᱛᱟᱦᱮᱸ ᱛᱤᱱᱟᱹᱜ ᱢᱟᱲᱟᱝ ᱨᱮᱠᱚ ᱛᱟᱦᱮᱸ ᱠᱚᱜᱼᱟ, ᱚᱱᱟ ᱫᱚ ᱱᱟᱜ ᱵᱟᱹᱧ ᱞᱟᱹᱭ ᱫᱟᱲᱮᱭᱟᱜ ᱠᱟᱱᱟ᱾ ᱤᱧ ᱢᱟ ᱡᱚᱱᱢᱚ ᱤᱧ ᱱᱚᱰᱮ᱾ ᱱᱤᱛᱚᱜ ᱚᱱᱟ ᱡᱟᱭᱜᱟ ᱮᱴᱟᱜ ᱦᱚᱲᱮ ᱫᱚᱠᱷᱚᱞᱮᱜᱼᱟ᱾ ᱫᱚᱠᱷᱚᱞ ᱦᱩᱭ ᱠᱟᱜᱼᱟᱭ᱾ ᱚᱠᱚᱭ ᱱᱟᱦᱟᱜ? ᱟᱫᱚ ᱥᱟᱢᱵᱟᱫᱤᱠ ᱠᱚ᱾ ᱪᱮᱫ ᱛᱟᱭ ᱧᱩᱛᱩᱢ? ᱨᱚᱵᱤ ᱱᱟᱨᱟᱭᱚᱱ ᱥᱚᱛᱯᱚᱛᱤ᱾ ᱪᱤᱞᱤ ᱥᱟᱢᱵᱟᱫᱤᱠ ᱠᱚ ᱠᱟᱱᱟ ᱩᱱᱤ ᱫᱚ? ᱥᱚᱢᱵᱟᱫ ᱥᱮ ᱥᱚᱢᱟᱡᱽ? ᱦᱳᱭ, ᱫᱷᱚᱨᱤᱛᱨᱤ᱾ ᱪᱮᱫ ᱯᱮ ᱪᱟᱦᱟᱣᱟ ᱟᱯᱮ ᱱᱚᱣᱟ ᱦᱟᱥᱟ ᱤᱫᱤ ᱠᱟᱛᱮ, ᱱᱚᱣᱟ ᱡᱟᱭᱜᱟ ᱤᱫᱤ ᱠᱟᱛᱮ? ᱡᱟᱭᱜᱟ ᱤᱫᱤ ᱠᱟᱛᱮ ᱫᱚ ᱱᱤᱛᱚᱜ ᱚᱠᱟ ᱞᱮ ᱛᱟᱦᱮᱱᱟ ᱟᱞᱮ ᱫᱚ? ᱪᱮᱫ ᱚᱱᱠᱟᱱᱟᱜ ᱪᱮᱫ ᱯᱟᱴᱟ ᱥᱟᱠᱟᱢ ᱠᱚ ᱤᱭᱟᱹ ᱠᱚ ᱚᱱᱠᱟ ᱪᱮᱫ ᱠᱚ ᱛᱟᱦᱮᱸ ᱞᱮᱱᱟ? ᱵᱟᱝ ᱛᱟᱦᱮᱸ ᱞᱮᱱᱟ ᱚᱱᱟ ᱠᱚᱫᱚ, ᱚᱱᱟ ᱢᱟ ᱠᱟᱹᱢᱤ ᱱᱟᱞᱟ ᱱᱚᱰᱮ ᱠᱚ ᱛᱟᱦᱮᱸ ᱞᱮᱱᱟ ᱠᱚ, ᱜᱳᱵᱤᱱᱫᱚ ᱯᱨᱚᱫᱷᱟᱱ ᱚᱲᱟᱜ ᱨᱮ᱾ ᱫᱟᱱ ᱦᱚᱸᱠᱚ ᱮᱢᱟᱜ ᱠᱚ ᱛᱟᱦᱮᱸᱫ᱾ ᱫᱟᱱ ᱦᱚᱸᱠᱚ ᱮᱢᱟᱜ ᱞᱮ ᱛᱟᱦᱮᱸᱫ᱾ ᱡᱮ ᱟᱯᱮ ᱫᱚ ᱱᱚᱰᱮ ᱛᱟᱦᱮᱱ ᱯᱮ᱾ ᱵᱷᱟᱜᱽ ᱪᱟᱹᱥᱤ ᱠᱚ ᱛᱟᱦᱮᱸ ᱞᱮᱱ ᱛᱟᱦᱮᱸᱫ᱾ ᱱᱚᱣᱟ ᱫᱚ ᱟᱯᱮ ᱱᱚᱣᱟ ᱪᱤᱨᱚ ᱫᱤᱱ ᱞᱟᱹᱜᱤᱫ ᱱᱚᱣᱟ ᱫᱚᱧ ᱮᱢᱟᱜ ᱯᱮᱭᱟ᱾ ᱛᱤᱱᱟᱹᱜ ᱪᱚᱨᱚᱠ ᱠᱚ ᱛᱟᱦᱮᱸ ᱞᱮᱱᱟ, ᱚᱱᱟ ᱫᱚ ᱚᱠᱚᱭ ᱦᱚᱸ ᱱᱚᱣᱟ ᱵᱷᱤᱛᱤᱨ ᱨᱮ ᱵᱟᱠᱚ ᱠᱷᱟᱴᱟᱣ ᱫᱟᱲᱮᱭᱟᱜᱼᱟ᱾ ᱱᱚᱣᱟ ᱫᱚᱧ ᱮᱢᱟᱜ ᱯᱮᱭᱟ ᱟᱯᱮ ᱪᱤᱨᱚ ᱡᱤᱵᱚᱱ ᱞᱟᱹᱜᱤᱫ᱾ ᱟᱢᱤᱡ ᱦᱚᱯᱚᱱ, ᱟᱢᱨᱤᱱ ᱠᱩᱴᱩᱢ ᱡᱷᱚᱛᱚ ᱱᱚᱰᱮ ᱵᱩᱜᱤ ᱨᱮᱯᱮ ᱛᱟᱦᱮᱱᱟ᱾ ᱱᱚᱣᱟ ᱫᱚ ᱤᱧ ᱦᱚᱸ ᱟᱠᱚ ᱫᱚ ᱫᱟᱹᱱᱤ ᱠᱚ ᱮᱢ ᱠᱟᱫᱮᱭᱟ ᱡᱮ ᱟᱡ ᱚᱲᱟᱜ ᱨᱮ 12 ᱵᱚᱪᱷᱚᱨ ᱠᱟᱹᱢᱤ ᱠᱮᱜᱼᱟ ᱡᱚᱛᱚ, ᱱᱚᱣᱟ ᱫᱚ ᱟᱹᱰᱤ ᱨᱟᱹᱥᱠᱟᱹ ᱛᱮ, ᱱᱤᱱᱟᱹᱜ ᱥᱮᱨᱢᱟᱢ ᱛᱟᱦᱮᱱᱟ ᱵᱟᱹᱵᱩ, ᱱᱚᱣᱟ ᱫᱚ ᱟᱢᱤᱧ ᱮᱢᱟᱫ ᱢᱮᱭᱟ ᱨᱟᱹᱥᱠᱟᱹ ᱛᱮ᱾ ᱮᱢ ᱠᱟᱜ ᱢᱤᱭᱟᱹᱧ, ᱱᱚᱣᱟ ᱫᱚ ᱚᱠᱚᱭ ᱦᱚᱸ ᱤᱧᱤᱡ ᱦᱚᱯᱚᱱ ᱦᱚᱸ ᱵᱟᱭ ᱦᱟᱛᱟᱣ ᱫᱟᱲᱮᱭᱟᱜᱼᱟ, ᱠᱤᱵᱟ ᱚᱠᱚᱭ ᱦᱚᱸ ᱵᱟᱠᱚ ᱦᱟᱛᱟᱣ ᱫᱟᱲᱮᱭᱟᱜ ᱛᱟᱢᱟ᱾ ᱛᱚᱛᱷᱟᱯᱤ ᱦᱚᱸ ᱚᱱᱟ ᱵᱷᱤᱛᱨᱤ ᱨᱮ ᱪᱤᱠᱟᱹᱭᱮᱱᱟ, ᱥᱮᱴᱮᱞᱢᱮᱱᱴ ᱦᱩᱭᱱᱟ, ᱱᱟ ᱪᱮᱞᱮ, ᱩᱱᱫᱚ ᱢᱟᱢᱟᱭᱟᱠᱚ, ᱱᱟ ᱢᱟᱢᱚ, ᱱᱚᱣᱟ ᱫᱚ ᱟᱞᱮ ᱨᱟᱠᱟᱵ ᱟᱞᱮ ᱢᱮ᱾ ᱱᱟ ᱴᱷᱤᱠ ᱜᱮᱭᱟ ᱵᱟᱵᱚ, ᱯᱚᱭᱥᱟ ᱢᱟ ᱤᱧ ᱦᱚᱸ ᱵᱟᱹᱪᱩᱜ ᱟᱹᱱᱤᱡ, ᱦᱩᱲᱩ ᱛᱮᱠᱚ ᱠᱟᱹᱢᱤ ᱠᱟᱱ ᱛᱟᱦᱮᱸᱫ, ᱯᱚᱭᱥᱟ ᱚᱠᱟᱨᱮ ᱧᱟᱢᱟ? ᱱᱟ ᱱᱚᱝᱠᱟ ᱢᱩᱡᱽᱨᱤ ᱟᱠᱟᱨ ᱛᱮᱜᱮ ᱤᱧ ᱫᱚ ᱟᱯᱮ ᱚᱲᱟᱜ ᱨᱤᱧ ᱠᱟᱹᱢᱤ ᱠᱟᱱᱟ, ᱚᱱᱟᱜᱮ ᱢᱩᱡᱽᱨᱤ ᱵᱟᱹᱧ ᱦᱟᱛᱟᱣᱟ, ᱚᱱᱟᱜᱮᱧ ᱦᱟᱞᱟ ᱯᱮᱭᱟ᱾ ᱚᱱᱠᱟ ᱦᱤᱥᱟᱹᱵ ᱛᱮ 12 ᱵᱚᱪᱷᱚᱨ ᱫᱷᱟᱹᱵᱤᱡ ᱟᱡ ᱠᱷᱟᱴᱟᱣ ᱠᱟᱱᱟᱭ ᱩᱱᱤ ᱦᱟᱲᱟᱢ᱾ ᱦᱟᱥᱟ ᱟᱹᱵᱤᱱ ᱵᱤᱱ ᱧᱮᱞ ᱟᱹᱜᱩ ᱠᱟᱫ ᱛᱤᱱᱟᱹᱜ ᱥᱮᱨᱢᱟ ᱠᱷᱚᱱ? ᱤᱧ ᱡᱚᱦᱚᱜ ᱱᱚᱣᱟ ᱠᱚᱫᱚ ᱠᱷᱟᱸᱜᱟ ᱛᱟᱦᱮᱸ ᱞᱮᱱᱟ᱾ ᱪᱮᱫ ᱵᱤᱱ, ᱱᱚᱣᱟ ᱦᱟᱥᱟ ᱡᱩᱫᱤ ᱠᱚ ᱨᱮᱡ ᱯᱮ ᱠᱷᱟᱱ ᱪᱮᱫ ᱵᱤᱱ ᱢᱮᱱᱟ? ᱱᱚᱣᱟ ᱫᱚ ᱵᱟᱞᱮ ᱨᱮᱡ ᱦᱚᱪᱚᱣᱟᱜᱼᱟ᱾ ᱱᱤᱛ ᱫᱚ ᱡᱩᱫᱤ ᱨᱮᱡᱟ ᱢᱮᱱᱠᱷᱟᱱ ᱚᱠᱚᱭ ᱦᱟᱛᱟᱣ ᱠᱟᱜ ᱵᱤᱱ ᱠᱩᱞᱤ ᱛᱮ ᱱᱚᱣᱟ ᱚᱠᱚᱭ ᱡᱟᱭᱜᱟ ᱦᱟᱛᱟᱣ ᱠᱟᱜ, ᱩᱱᱤ ᱡᱩᱫᱤ ᱱᱩᱭ ᱚᱠᱚᱭ ᱢᱮᱱᱟᱭ ᱩᱱᱤ ᱡᱩᱫᱤ ᱵᱟᱭ ᱠᱩᱞᱤ ᱞᱮᱫᱮᱭᱟ ᱡᱮ ᱯᱚᱨᱟᱢᱚᱨᱥ ᱠᱟᱜ ᱱᱚᱰᱮ ᱠᱷᱟᱱᱟ ᱢᱮᱱᱟᱜᱼᱟ ᱥᱮ ᱪᱮᱫ ᱢᱮᱱᱟᱜᱼᱟ, ᱦᱟᱴ ᱵᱟᱴᱟᱢ ᱪᱟᱞᱟᱜ ᱠᱟᱱᱟ᱾ ᱱᱤᱛᱚᱜ ᱱᱚᱣᱟ ᱛᱤᱱᱟᱹᱜ ᱰᱤᱥᱢᱤᱞ ᱦᱩᱭᱩᱜᱼᱟ? ᱟᱵᱚ ᱫᱚ 5 ᱰᱤᱥᱢᱤᱞ᱾ ᱵᱟᱝ᱾ ᱟᱪᱪᱷᱟ, ᱚᱱᱟ ᱦᱟᱥᱟᱭ ᱮᱢ ᱦᱚᱴᱚ ᱟᱫᱮᱭᱟ᱾ ᱱᱚᱣᱟ ᱫᱚ ᱪᱟᱥ ᱵᱟᱝ ᱦᱩᱭᱩᱜ ᱠᱟᱱᱟ, ᱠᱷᱟᱱᱟ ᱛᱟᱦᱮᱸ ᱞᱮᱱ ᱛᱟᱦᱮᱸᱫ᱾ ᱡᱟᱭᱦᱳᱠ, ᱱᱩᱭ ᱦᱟᱲᱟᱢ ᱚᱱᱟ ᱠᱷᱟᱱᱟ ᱨᱮ ᱛᱟᱦᱮᱸ ᱞᱮᱱᱟ, ᱛᱟᱨᱯᱚᱨᱮ ᱱᱩᱭ ᱜᱤᱫᱽᱨᱟᱹ ᱡᱟ ᱦᱟᱨᱟᱭᱮᱱ ᱛᱮ ᱱᱚᱣᱟ ᱠᱟᱹᱡ ᱪᱩᱞᱩᱝ ᱮ ᱯᱮᱨᱮᱡ ᱵᱟᱲᱟ ᱟᱠᱟᱱ ᱛᱮ ᱚᱲᱟᱜ ᱠᱟᱹᱡ ᱪᱩᱞᱩᱝ ᱮ ᱵᱮᱱᱟᱣ ᱟᱠᱟᱱᱟ᱾ ᱩᱱᱤ ᱫᱚᱵᱚᱱ ᱧᱮᱞᱟ ᱨᱮᱸᱜᱮᱡ᱾ ᱢᱟ ᱟᱨ ᱪᱮᱫ ᱵᱤᱱ ᱞᱟᱹᱭᱟ? ᱟᱫᱚᱞᱤᱧ ᱢᱮᱱᱟ, ᱠᱤᱱᱛᱩ ᱩᱱᱤ ᱦᱚᱲ ᱚᱠᱚᱭ ᱯᱟᱴᱟ ᱟᱠᱟᱫ, ᱵᱟᱭ ᱯᱚᱨᱟᱢᱚᱨᱥ ᱠᱟᱫᱮᱭᱟ ᱱᱩᱭ, ᱚᱠᱚᱭ ᱱᱚᱰᱮ ᱢᱮᱱᱟᱭᱟ, ᱡᱮ ᱠᱷᱟᱱᱟ ᱥᱮ ᱰᱤᱦᱤ ᱥᱮ ᱚᱠᱚᱭ ᱦᱚᱲ ᱢᱮᱱᱟᱜ ᱠᱚᱣᱟ ᱥᱮ ᱵᱟᱝᱟ ᱢᱮᱱᱛᱮ, ᱚᱱᱟ ᱠᱟᱨᱚᱱ ᱛᱮ ᱟᱞᱮ ᱡᱟᱭᱜᱟ ᱵᱟᱞᱮ ᱟᱲᱟᱜᱟ᱾ ᱛᱚ ᱟᱹᱵᱤᱱ ᱫᱚᱵᱤᱱ ᱧᱮᱞ ᱟᱹᱜᱩ ᱟᱠᱟᱫ ᱠᱚᱣᱟ ᱛᱟᱦᱚᱞᱮ? ᱦᱚᱸ, ᱧᱮᱞ ᱟᱹᱜᱩ ᱠᱟᱹᱧ, ᱟᱹᱰᱤ ᱥᱮᱨᱢᱟ ᱦᱩᱭᱱᱟ, 100 ᱠᱷᱚᱱ ᱡᱟᱹᱥᱛᱤ ᱥᱮᱨᱢᱟ ᱠᱷᱚᱱᱟᱜ᱾ ᱛᱚ ᱱᱚᱰᱮ ᱢᱟᱱᱮ ᱟᱹᱵᱤᱱ, ᱟᱯᱮ ᱚᱲᱟᱜ ᱫᱚ ᱚᱠᱟᱨᱮ ᱛᱟᱦᱮᱸ ᱞᱮᱱᱟ ᱯᱳᱭᱞᱳ? ᱟᱞᱮ ᱚᱲᱟᱜ, ᱟᱞᱮ ᱢᱟ ᱱᱚᱰᱮ ᱜᱮ ᱛᱟᱞᱮ ᱡᱟᱱᱟᱢ ᱫᱤᱱ ᱢᱟ᱾ ᱡᱟᱱᱟᱢ ᱫᱤᱥᱚᱢ ᱫᱚ ᱱᱚᱣᱟ ᱜᱮ ᱛᱟᱦᱮᱸ? ᱦᱳᱭ, ᱟᱞᱮᱭᱟᱜ ᱡᱟᱱᱟᱢ ᱫᱤᱥᱚᱢ ᱱᱚᱣᱟ ᱜᱮ᱾ ᱟᱹᱵᱤᱱ ᱪᱮᱫ ᱵᱤᱱ ᱞᱟᱹᱭᱟ? ᱟᱹᱞᱤᱧ ᱪᱮᱫ ᱞᱤᱧ ᱞᱟᱹᱭᱟ? ᱟᱫᱚ ᱱᱚᱜᱼᱚ ᱱᱚᱝᱠᱟ ᱠᱚ ᱨᱮᱡᱮᱫ ᱞᱮᱭᱟ ᱵᱟᱹᱵᱩ, ᱟᱫᱚ ᱪᱮᱫ ᱚᱱᱟᱜᱮ ᱩᱯᱟᱹᱭᱟᱵᱚᱱ? ᱟᱫᱚ ᱛᱤᱥ ᱠᱷᱚᱱᱟᱜ ᱠᱚ ᱫᱷᱚᱢᱠᱟᱣ ᱪᱚᱢᱠᱟᱣ? ᱛᱤᱥ ᱠᱷᱚᱱ ᱫᱚ ᱚᱱᱟ ᱥᱟᱠᱨᱟᱛ ᱱᱤᱭᱟᱹ ᱥᱟᱦᱟ ᱠᱷᱚᱱ ᱜᱮᱠᱚ ᱫᱷᱚᱢᱠᱟᱣ ᱪᱚᱢᱠᱟᱣᱮᱫ ᱞᱮᱭᱟ᱾ ᱚᱱᱮ ᱚᱱᱠᱟ ᱵᱚᱛᱚᱨ ᱦᱚᱪᱚᱭᱮᱫ ᱞᱮᱭᱟ᱾ ᱰᱚᱠᱩᱢᱮᱱᱴ ᱠᱚ ᱪᱮᱫ ᱞᱮᱠᱟ ᱠᱚ ᱮᱲᱮ ᱵᱷᱩᱲᱩᱡ ᱠᱟᱛᱮ ᱪᱮᱫ ᱞᱮᱠᱟ ᱠᱚ ᱤᱫᱤ ᱠᱮᱫᱟ? ᱰᱚᱠᱩᱢᱮᱱᱴ ᱠᱚ ᱮᱲᱮ ᱠᱮᱫ ᱞᱮᱭᱟ, ᱚᱱᱟ ᱠᱚ ᱤᱫᱤ ᱠᱮᱫ ᱛᱮ ᱢᱮᱱᱮᱫᱼᱟᱭ ᱡᱟᱭᱜᱟ ᱟᱯᱮᱭᱟᱹᱧ ᱟᱨ ᱤᱧ ᱠᱚᱨᱟᱣ ᱟᱯᱮᱭᱟ, ᱯᱟᱴᱟ ᱟᱯᱮᱭᱟᱹᱧ᱾ ᱫᱩᱱᱤᱭᱟᱹ ᱦᱮᱱ ᱛᱷᱮᱱ ᱞᱟᱹᱭ ᱠᱟᱛᱮ ᱱᱩᱭ ᱴᱷᱮᱱ ᱠᱷᱚᱱ 5000 ᱴᱟᱠᱟ ᱠᱚ ᱤᱫᱤ ᱩᱠᱩ ᱩᱠᱩ ᱛᱮ ᱤᱫᱤ ᱠᱮᱫ ᱛᱮ ᱟᱹᱞᱤᱧ ᱦᱚᱸ ᱵᱟᱭ ᱥᱚᱫᱚᱨ ᱟᱠᱟᱫ ᱞᱤᱧᱟ, ᱟᱹᱞᱤᱧ ᱦᱚᱸ ᱵᱟᱭ ᱯᱨᱚᱪᱟᱨ ᱞᱮᱫ ᱞᱤᱧᱟ᱾ ᱟᱞᱮ ᱩᱠᱩ ᱩᱠᱩ ᱛᱮ ᱤᱫᱤ ᱠᱮᱫ ᱛᱮ ᱟᱫᱚ ᱢᱮᱱᱮᱫᱼᱟ, ᱟᱨ 5000 ᱴᱟᱠᱟ ᱦᱚᱸᱭ ᱜᱮᱸᱰᱟᱣ ᱠᱮᱫᱮᱭᱟ᱾ ᱢᱮᱛᱟᱭ ᱠᱟᱱᱟᱭ, "ᱦᱮᱸ, ᱩᱢᱠᱤ ᱟᱯᱮᱭᱟᱹᱧ, ᱯᱟᱴᱟ ᱟᱯᱮᱭᱟᱹᱧ, ᱛᱚᱢᱤᱠ ᱟᱯᱮᱭᱟᱹᱧ᱾" ᱟᱫᱚ ᱫᱮᱠᱷᱤ ᱛᱟᱭᱚᱢ ᱛᱮᱫᱚ ᱟᱡᱟᱜ ᱮ ᱠᱚᱨᱟᱣ ᱠᱮᱫ ᱛᱮ ᱟᱫᱚ ᱦᱮᱡ ᱮᱱᱟ, ᱪᱮᱱ ᱠᱚᱠᱚ ᱜᱚᱦᱚᱲᱟ ᱠᱚ ᱢᱮᱱᱛᱮ ᱠᱚ ᱞᱟᱹᱭᱮᱫ ᱛᱟᱦᱮᱸᱫ ᱠᱚ᱾ ᱦᱮᱡ ᱞᱮᱱᱟ ᱠᱚ ᱟᱹᱰᱤ ᱜᱟᱱ, ᱯᱩᱞᱤᱥ ᱦᱟᱱᱛᱮ ᱠᱚ ᱦᱮᱡ ᱞᱮᱱᱟ ᱠᱚ᱾ ᱟᱞᱮ ᱦᱚᱸ ᱚᱱᱠᱟ ᱜᱮ ᱟᱫᱚᱞᱮ ᱫᱷᱚᱢᱚᱠ ᱪᱚᱢᱚᱠ ᱞᱮ ᱞᱟᱹᱭᱟᱫ ᱠᱚᱣᱟᱞᱮ, ᱢᱮᱛᱟᱫ ᱠᱚᱣᱟ ᱞᱮ, "ᱦᱟᱯᱮ, ᱟᱯᱮ ᱡᱮᱨᱚᱠᱚᱢ ᱯᱮ ᱦᱮᱡ ᱟᱠᱟᱱᱟ ᱯᱟᱸᱪ ᱞᱳᱠᱚ, ᱟᱞᱮ ᱦᱚᱸ ᱚᱱᱠᱟ ᱜᱮ ᱯᱟᱸᱪ ᱡᱚᱱ ᱞᱮ ᱦᱚᱦᱚ ᱟᱠᱚ ᱨᱮᱜᱮ ᱟᱫᱚ ᱦᱟᱸᱜ ᱞᱮ ᱞᱟᱹᱭᱟᱵᱚᱱ, ᱡᱚᱠᱷᱟ ᱦᱩᱭᱩᱜᱼᱟ᱾" ᱟᱫᱚ ᱤᱱᱟᱹ ᱠᱟᱛᱮ ᱞᱮ ᱞᱟᱜᱟ ᱠᱮᱫ ᱠᱚᱣᱟ᱾ ᱦᱟᱹᱱᱤ ᱨᱩᱭᱛᱚᱱ ᱵᱟᱹᱵᱩᱭ ᱦᱮᱡ ᱮᱱᱟ, ᱢᱮᱱᱟᱭ, "ᱵᱟᱝᱟ, ᱵᱟᱝᱟ, ᱟᱞᱮ ᱫᱚ ᱵᱟᱞᱮ ᱞᱟᱜᱟ, ᱪᱮᱱ ᱵᱟᱞᱮ ᱜᱚᱦᱚᱲ ᱦᱚᱪᱚᱣᱟᱜᱼᱟ᱾" ᱩᱱᱤ ᱦᱚᱸ ᱠᱟᱹᱴᱤᱡ ᱮ ᱜᱚᱲᱚ ᱧᱚᱜ ᱟᱫ ᱞᱤᱧᱟ, ᱥᱚᱦᱚᱡᱳᱜᱽ᱾ ᱟᱫᱚ ᱟᱹᱞᱤᱧ ᱦᱚᱸ ᱜᱤᱫᱽᱨᱟᱹ ᱛᱮᱞᱤᱧ ᱦᱚᱸ ᱵᱟᱹᱞᱤᱧ ᱫᱟᱲᱮ ᱜᱚᱫᱚᱜ ᱠᱟᱱ ᱛᱟᱦᱮᱸᱫ᱾ ᱮᱱ ᱨᱮᱜᱮ ᱨᱩᱭᱛᱚᱱ ᱵᱟᱹᱵᱩ ᱥᱮᱴᱮᱨ ᱮᱱᱟ, ᱤᱱᱟᱹ ᱛᱮᱜᱮ ᱟᱨ ᱨᱩᱭᱛᱚᱱ ᱵᱟᱹᱵᱩ ᱦᱚᱸ ᱟᱹᱰᱤ ᱡᱳᱨ ᱡᱷᱚᱜᱽᱲᱟ ᱞᱮᱠᱟ ᱦᱩᱭ ᱠᱟᱱᱟ ᱟᱨ ᱠᱷᱟᱹᱯᱟᱹᱨᱤᱭᱟᱹ ᱞᱮᱠᱟ ᱦᱟᱞᱟ, ᱨᱮᱯᱮᱡ ᱟᱱᱛᱮ ᱦᱟᱞᱟ, ᱠᱟᱜᱚᱡᱽ ᱯᱚᱛᱨᱚ᱾ ᱡᱟᱦᱟᱸ ᱛᱤᱱᱟᱹᱜ ᱰᱚᱠᱩᱢᱮᱱᱴ ᱛᱟᱦᱮᱱᱟ, ᱡᱚᱛᱚ ᱜᱮ ᱤᱫᱤ ᱪᱟᱵᱟ ᱟᱠᱟᱱᱟ᱾ ᱡᱟᱦᱟᱸ ᱛᱤᱱᱟᱹᱜ ᱰᱚᱠᱩᱢᱮᱱᱴ ᱱᱚᱣᱟ ᱨᱮᱱᱟᱜ ᱠᱚᱯᱤ ᱠᱚ ᱛᱟᱦᱮᱸ ᱞᱮᱱᱟ, ᱚᱱᱟ ᱠᱚ ᱤᱫᱤ ᱪᱟᱵᱟ ᱟᱠᱟᱱᱟ᱾ ᱦᱳᱭ᱾ ᱡᱟᱦᱟᱸ ᱛᱤᱱᱟᱹᱜ ᱚᱱᱟ ᱰᱚᱠᱩᱢᱮᱱᱴ ᱠᱚ ᱛᱟᱦᱮᱸ ᱞᱮᱱᱟ, ᱯᱟᱹᱛᱤ ᱠᱚ ᱛᱟᱦᱮᱸ ᱞᱮᱱᱟ, ᱚᱱᱟ ᱠᱚᱦᱚᱸ ᱨᱮᱡ ᱪᱟᱵᱟ ᱤᱫᱤ ᱟᱠᱟᱫ ᱞᱤᱧᱟ ᱠᱚ᱾ ᱛᱚ ᱟᱹᱵᱤᱱ ᱚᱠᱟ ᱠᱚᱨᱮ ᱪᱮᱫ ᱵᱤᱱ ᱫᱚᱥᱠᱚᱛ ᱟᱠᱟᱫᱟ ᱵᱤᱱ? ᱚᱱᱟ ᱫᱚ ᱛᱚᱦᱥᱤᱞ ᱨᱮ ᱪᱮᱫ ᱠᱟᱜᱚᱡᱽ ᱨᱮᱪᱚ ᱫᱚᱥᱠᱚᱛ ᱦᱚᱪᱚ ᱠᱤᱫᱤᱧᱟ, ᱚᱱᱟ ᱜᱮ ᱤᱧ ᱦᱟᱸᱜ ᱵᱟᱹᱧ ᱵᱟᱲᱟᱭᱟ, ᱤᱧ ᱫᱚ ᱤᱱᱟᱹᱜ ᱟᱫᱚ ᱯᱟᱴᱟ ᱠᱚ ᱦᱮᱱᱟᱜ᱾ ᱟᱪᱪᱷᱟ, ᱵᱮᱥ ᱞᱟᱹᱜᱤᱫ ᱜᱮ ᱯᱟᱞᱮᱫ᱾ ᱤᱧ ᱦᱚᱸ ᱤᱱᱟᱹᱜ ᱵᱟᱹᱧ ᱵᱟᱲᱟᱭᱟ ᱤᱧ ᱦᱚᱸ᱾ ᱟᱡ ᱢᱟᱭ ᱞᱟᱹᱭᱮᱜᱼᱟ, ᱢᱮᱱᱟ, "ᱤᱧ ᱢᱟ ᱥᱟᱫᱟ ᱠᱟᱜᱚᱡᱽ ᱨᱮᱜᱮᱧ ᱢᱟᱨᱟᱣ ᱠᱟᱜᱼᱟ, ᱟᱨ ᱮᱢᱱᱤ ᱫᱚ ᱫᱚᱞᱟᱞ ᱠᱚᱨᱮ, ᱫᱚᱞᱟᱞ ᱠᱟᱜᱚᱡᱽ ᱠᱚᱨᱮ ᱫᱚ ᱵᱟᱹᱧ ᱢᱟᱨᱟᱣ ᱠᱟᱜᱼᱟ", ᱢᱮᱱᱟ, "ᱥᱟᱫᱟ ᱠᱟᱜᱚᱡᱽ ᱨᱮᱜᱮᱧ ᱢᱟᱨᱟᱣ ᱠᱟᱜᱼᱟ᱾" ᱟᱡ ᱫᱚᱞᱤᱧ ᱢᱟᱱᱟ ᱞᱮᱫᱮ ᱛᱟᱦᱮᱸᱫ, ᱮᱸᱜᱟ ᱦᱚᱱ ᱠᱟᱛᱮ ᱢᱮᱛᱟᱭ ᱠᱟᱱᱟᱞᱤᱧ, "ᱠᱟᱛᱷᱟ ᱛᱮᱫ ᱟᱸᱡᱚᱢ ᱟᱹᱜᱩᱭ ᱛᱟᱠᱚ ᱢᱮ, ᱪᱮᱫ ᱠᱚ ᱞᱟᱹᱭ ᱦᱚᱪᱚᱭᱮᱜᱼᱟ, ᱡᱮ ᱢᱟᱱᱮ ᱫᱚᱥᱠᱚᱛ ᱠᱚ ᱟᱞᱚᱢ ᱮᱢᱟ᱾ ᱱᱩᱭ ᱵᱟᱹᱵᱩ ᱨᱟᱢ ᱫᱚ ᱫᱚᱥᱠᱚᱛ ᱮ ᱮᱢ ᱦᱚᱴᱚ ᱠᱟᱜᱼᱟ, ᱥᱟᱫᱟ ᱠᱟᱜᱚᱡᱽ ᱨᱮ ᱞᱟᱹᱭᱮᱫ ᱮ᱾ ᱱᱩᱭ ᱢᱟ ᱧᱩ ᱧᱚᱜ ᱜᱮᱭᱟ ᱥᱮ, ᱟᱫᱚ ᱠᱚ ᱡᱩᱨᱤ ᱢᱩᱥᱴᱤ ᱠᱚ ᱮᱢ ᱦᱚᱪᱚ ᱠᱟᱫᱮᱭᱟ ᱠᱚ᱾" ᱟᱫᱚ ᱵᱟᱝᱟᱭ ᱞᱟᱹᱭᱮᱫ ᱛᱟᱦᱮᱸᱫ, ᱢᱮᱱᱮᱫᱼᱟ, "ᱵᱟᱹᱧ ᱮᱢᱟ", ᱫᱮᱠᱮ ᱚᱸᱰᱮ ᱡᱩᱨᱤ ᱢᱩᱥᱴᱤ ᱠᱚ ᱥᱟᱵ ᱟᱛᱮᱫ ᱠᱚ ᱮᱢ ᱦᱚᱪᱚ ᱟᱠᱟᱫᱮᱭᱟ ᱫᱚᱥᱠᱚᱛ᱾ ᱪᱮᱫ ᱮᱢ ᱞᱟᱹᱭᱟ ᱛᱟᱦᱚᱞᱮ ᱫᱚ? ᱟᱹᱞᱤᱧ ᱢᱮᱱ ᱦᱩᱭᱱᱟ, ᱴᱟᱴᱠᱟ ᱜᱮ ᱱᱚᱣᱟ ᱢᱟ ᱟᱹᱰᱤ ᱜᱟᱱ ᱠᱚ, ᱱᱚᱣᱟ ᱫᱚ ᱵᱚᱫᱢᱟᱥᱤ ᱞᱮᱠᱟ ᱠᱚ ᱠᱟᱹᱢᱤᱭᱮᱫᱼᱟ ᱥᱮ, ᱱᱟᱦᱟᱪᱟᱨᱮᱫᱼᱟ ᱠᱚ ᱪᱷᱟᱹᱛᱤᱠ᱾ ᱢᱟᱱᱮ ᱢᱮᱱ ᱫᱚ ᱦᱩᱭᱱᱟ, ᱱᱤᱛᱚᱜ ᱠᱚ ᱧᱮᱞᱮᱜᱼᱟ ᱡᱮ ᱟᱹᱫᱤᱵᱟᱹᱥᱤᱭᱟᱜ ᱫᱩᱨᱵᱚᱞ ᱚᱠᱟᱨᱮ ᱛᱟᱭ᱾ ᱟᱡ ᱢᱟᱱᱮ ᱱᱚᱣᱟ ᱡᱮᱦᱮᱛᱩ ᱱᱚᱣᱟ ᱡᱟᱭᱜᱟ ᱨᱮᱭᱟᱜ ᱫᱟᱢ ᱦᱩᱭᱩᱜ ᱠᱟᱱᱟ ᱱᱤᱛᱚᱜ ᱠᱳᱴᱤ ᱠᱳᱴᱤ ᱴᱟᱠᱟ᱾ ᱢᱟᱲᱟᱝ ᱢᱟᱱᱮ 100 ᱵᱚᱨᱥᱚ ᱯᱟᱨᱚᱢ ᱜᱚᱫ ᱮᱱᱟ ᱦᱟᱸᱜ᱾ ᱟᱹᱰᱤ ᱫᱤᱱ ᱠᱷᱚᱱ ᱢᱮᱱᱟᱜ ᱠᱚᱣᱟ, ᱟᱹᱞᱤᱧ ᱦᱟᱲᱟᱢ ᱠᱚᱞᱤᱧ ᱠᱩᱞᱤ ᱵᱟᱲᱟ ᱠᱚᱣᱟ ᱟᱨ ᱱᱚᱰᱮ ᱟᱹᱰᱤᱜᱟᱱ ᱵᱷᱚᱫᱨᱚ ᱵᱮᱠᱛᱤ ᱦᱚᱸᱞᱤᱧ ᱠᱩᱞᱤ ᱵᱟᱲᱟ ᱠᱚᱜᱮᱭᱟ ᱱᱚᱣᱟ ᱡᱟᱭᱜᱟ ᱵᱟᱵᱚᱫ ᱛᱮ᱾ ᱩᱱᱠᱩ ᱠᱚ ᱞᱟᱹᱭᱟ ᱱᱩᱠᱩ ᱫᱚ ᱟᱹᱰᱤ ᱥᱮᱫᱟᱭ ᱠᱷᱚᱱ ᱢᱮᱱᱟᱜ ᱠᱚᱣᱟ ᱱᱚᱰᱮ᱾ ᱟᱨ ᱱᱚᱰᱮ ᱩᱱᱤ ᱦᱟᱲᱟᱢ ᱚᱠᱚᱭ ᱛᱟᱦᱮᱸ ᱠᱟᱱᱟ ᱥᱮᱫᱟᱭ, ᱩᱱᱤ ᱫᱚ ᱵᱷᱟᱜᱽ ᱪᱟᱹᱥᱤ ᱛᱟᱦᱮᱸ ᱠᱟᱱᱟᱭ ᱜᱳᱵᱤᱱᱫᱚ ᱯᱨᱚᱫᱷᱟᱱ ᱴᱷᱮᱱ᱾ ᱵᱷᱟᱜᱽ ᱪᱟᱹᱥᱤ ᱛᱟᱦᱮᱸ ᱠᱟᱛᱮ ᱩᱱᱤ ᱫᱚ ᱱᱚᱣᱟ ᱡᱟᱭᱜᱟ ᱫᱚ ᱫᱟᱱᱚ ᱟᱠᱟᱨ ᱛᱮᱠᱚ ᱮᱢᱟᱫᱮ ᱛᱟᱦᱮᱸᱫ, ᱡᱮ ᱟᱢ ᱱᱚᱰᱮ ᱛᱟᱦᱮᱱ ᱢᱮ, ᱱᱚᱣᱟ ᱨᱮᱭᱟᱜ ᱦᱟᱥᱟ ᱨᱮᱱᱟᱜ ᱯᱟᱴᱟ ᱥᱟᱠᱟᱢ ᱦᱚᱸ ᱠᱚᱨᱟᱣ ᱡᱚᱝᱟᱜ ᱢᱮ᱾ ᱡᱮᱦᱮᱛᱩ ᱱᱩᱠᱩ ᱥᱤᱠᱠᱷᱤᱛ ᱵᱟᱹᱱᱩᱜ ᱠᱚ ᱛᱟᱦᱮᱸᱫ ᱢᱟᱲᱟᱝ ᱢᱟ, ᱤᱱᱟᱹᱜ ᱠᱟᱹᱢᱤᱭᱟᱠᱚ ᱱᱟᱞᱦᱟ ᱠᱟᱛᱮ ᱜᱮᱠᱚ ᱡᱚᱢᱟ, ᱟᱨ ᱱᱩᱠᱤᱱ ᱠᱟᱠᱟ ᱛᱟᱹᱠᱤᱱ ᱦᱚᱸ ᱤᱱᱟᱹᱜ ᱢᱟᱱᱮ ᱥᱤᱠᱠᱷᱤᱛ ᱵᱟᱹᱪᱩᱜ ᱠᱤᱱᱟ, ᱥᱮᱴᱮᱞᱢᱮᱱᱴ ᱪᱮᱫ ᱟᱨ ᱨᱮᱡᱤᱥᱴᱨᱤᱭᱟᱠᱚ ᱚᱠᱟ ᱞᱮᱠᱟᱛᱮ, ᱯᱟᱴᱟ ᱯᱚᱛᱨᱚ ᱪᱮᱫ ᱞᱮᱠᱟᱛᱮ ᱠᱚ ᱨᱟᱠᱟᱵ ᱡᱚᱝᱟᱜᱼᱟ, ᱚᱱᱟ ᱵᱟᱹᱠᱤᱱ ᱵᱟᱲᱟᱭᱟ᱾ ᱚᱱᱟ ᱠᱷᱟᱹᱛᱤᱨ ᱚᱱᱟ ᱵᱟᱵᱚᱫ ᱛᱮᱦᱚᱸ ᱟᱠᱚ ᱴᱷᱮᱱ ᱦᱚᱸᱠᱤᱱ ᱪᱟᱞᱟᱣ ᱞᱮᱱᱟ᱾ ᱚᱱᱟ ᱵᱟᱵᱚᱫ ᱛᱮ ᱠᱤᱪᱷᱩ ᱜᱟᱱ ᱴᱟᱠᱟ ᱦᱚᱸᱠᱚ ᱠᱚᱭ ᱞᱮᱫ ᱠᱤᱱᱟ᱾ ᱤᱱ ᱡᱚᱦᱚᱜ ᱠᱤᱱ ᱞᱟᱹᱭ ᱠᱮᱜᱼᱟ, ᱤᱱ ᱡᱚᱦᱚᱜ ᱢᱟ ᱵᱟᱵᱟ ᱛᱟᱠᱚ ᱠᱚ ᱱᱚᱣᱟ ᱡᱟᱭᱜᱟ ᱢᱟ ᱠᱤᱪᱷᱩ ᱯᱩᱭᱥᱟᱹ ᱠᱚ ᱮᱢ ᱞᱮᱫ ᱛᱟᱦᱮᱸᱫ ᱥᱮᱫᱟᱭ, ᱱᱚᱣᱟ ᱢᱟᱠᱚ ᱦᱟᱛᱟᱣ ᱟᱠᱟᱫ ᱵᱚᱱᱟ, ᱟᱫᱚ ᱰᱚᱵᱚᱞ ᱫᱚ ᱪᱮᱫᱟᱜ ᱵᱚ ᱮᱢᱟ? ᱱᱩᱠᱩ ᱢᱩᱨᱩᱠ ᱜᱮᱭᱟ ᱠᱚ, ᱥᱮᱴᱮᱞᱢᱮᱱᱴ ᱪᱮᱫ ᱠᱟᱱᱟ, ᱛᱤᱱᱟᱹᱜ ᱯᱩᱭᱥᱟᱹ ᱞᱟᱜᱟᱜᱼᱟ, ᱱᱤᱡᱮᱨᱟᱜ ᱧᱩᱛᱩᱢ ᱛᱮ ᱪᱮᱫ ᱞᱮᱠᱟᱛᱮ ᱨᱟᱠᱟᱵ ᱦᱩᱭᱩᱜᱼᱟ, ᱱᱩᱠᱩ ᱤᱱᱟᱹᱜ ᱵᱟᱠᱚ ᱵᱟᱲᱟᱭᱟ᱾ ᱡᱟᱠ, ᱚᱱᱟ ᱞᱟᱹᱜᱤᱫ ᱦᱚᱸ ᱯᱩᱭᱥᱟᱹ ᱠᱚ ᱠᱚᱭ ᱞᱮᱫ ᱠᱤᱱ ᱛᱟᱦᱮᱸᱫ᱾ ᱤᱱ ᱡᱚᱦᱚᱜ ᱱᱩᱠᱤᱱ ᱠᱤᱱ ᱞᱟᱹᱭ ᱠᱮᱜᱼᱟ, ᱴᱷᱤᱠ ᱜᱮᱭᱟ, ᱠᱚᱨᱟᱣ ᱦᱩᱭᱩᱜᱼᱟ ᱱᱟᱜ᱾ ᱯᱩᱭᱥᱟᱹ ᱦᱚᱸ ᱚᱵᱷᱟᱵ ᱠᱷᱟᱹᱛᱤᱨ ᱟᱹᱠᱤᱱ ᱯᱩᱭᱥᱟᱹ ᱦᱚᱸ ᱴᱷᱤᱠ ᱨᱮ ᱵᱟᱹᱠᱤᱱ ᱮᱢ ᱫᱟᱲᱮᱭᱟᱜᱼᱟ᱾ ᱯᱩᱭᱥᱟᱹ ᱵᱟᱹᱠᱤᱱ ᱮᱢ ᱫᱟᱲᱮᱭᱟᱜᱼᱟ, ᱡᱮᱦᱮᱛᱩ ᱩᱱᱤ ᱚᱠᱚᱭ ᱱᱟᱜ ᱱᱚᱣᱟ ᱡᱟᱭᱜᱟ ᱚᱠᱚᱭ ᱴᱷᱮᱱ ᱠᱷᱚᱱ ᱠᱤᱱ ᱠᱤᱨᱤᱧ ᱞᱟᱜᱼᱟ ᱠᱚ, ᱥᱮᱫᱟᱭ ᱦᱟᱲᱟᱢ ᱫᱟᱱ ᱟᱠᱟᱨ ᱛᱮ ᱚᱠᱟ ᱞᱮᱠᱟ ᱛᱮᱠᱚ ᱧᱟᱢ ᱞᱟᱜᱼᱟ, ᱪᱟᱹᱥᱤ, ᱵᱷᱟᱜᱽ ᱪᱟᱹᱥᱤ ᱦᱤᱥᱟᱹᱵ ᱛᱮ, ᱢᱟᱱᱮ ᱚᱱᱟ ᱦᱩᱭᱱᱟ ᱪᱮᱫ ᱞᱮᱠᱟ, ᱩᱱᱤ ᱦᱟᱲᱟᱢᱮ ᱜᱚᱡ ᱮᱱᱟ᱾ ᱜᱚᱡ ᱮᱱ ᱯᱚᱨᱮ ᱱᱩᱭ ᱚᱠᱚᱭ ᱦᱟᱲᱟᱢ ᱦᱟᱸᱜ ᱮ ᱛᱟᱦᱮᱸ ᱠᱟᱱᱟ, ᱩᱱᱤ ᱢᱟ ᱪᱷᱳᱴᱟ ᱜᱮᱭᱟᱭ, ᱠᱟᱬᱟ ᱧᱚᱜ ᱜᱮᱭᱟᱭ, ᱠᱟᱹᱡ ᱛᱟᱞᱟᱝ ᱵᱟᱭ ᱧᱮᱧᱮᱞᱟ, ᱵᱩᱡᱷᱟᱹᱣ ᱠᱮᱫᱟ᱾ ᱛᱟᱯᱚᱨᱮ ᱦᱩᱭᱩᱜ ᱠᱟᱱᱟ ᱪᱮᱫ, ᱡᱮ ᱟᱢᱨᱚ ᱩᱱᱤ ᱟᱥᱟ ᱵᱷᱚᱨᱥᱟᱭ ᱮᱢᱟᱜ ᱠᱚᱣᱟᱧ ᱯᱟᱴᱟ ᱟᱯᱮᱭᱟ, ᱩᱱᱤ ᱢᱟ ᱜᱚᱡ ᱮᱱᱟᱭ᱾ ᱫᱟᱹᱭ ᱠᱤ ᱠᱟᱠᱟ ᱠᱤᱱ ᱪᱟᱞᱟᱣᱮᱱᱟ ᱟᱠᱚᱨᱮᱱ ᱦᱚᱯᱚᱱ ᱴᱷᱮᱱ, ᱞᱟᱹᱭ ᱠᱮᱜᱼᱟ ᱠᱟᱛᱷᱟ ᱯᱟᱴᱟᱧ ᱯᱮ, ᱪᱮᱫ ᱞᱮᱠᱟᱛᱤᱧ ᱨᱟᱠᱟᱵᱟ ᱠᱟᱛᱷᱟ ᱱᱚᱣᱟ ᱦᱟᱥᱟ, ᱚᱱᱟ ᱵᱟᱵᱚᱫ ᱛᱮᱠᱤᱱ ᱪᱟᱞᱟᱣᱮᱱᱟ᱾ ᱟᱹᱰᱤ ᱜᱟᱱ ᱠᱤᱱ ᱫᱟᱹᱲ ᱵᱟᱲᱟ ᱞᱟᱜᱼᱟ, ᱩᱱᱠᱤᱱ ᱠᱚ ᱞᱟᱹᱭᱟᱫ ᱠᱤᱱᱟ ᱠᱚᱨᱟᱣ ᱵᱮᱱᱟᱞᱮ, ᱠᱚᱨᱟᱣ ᱵᱮᱱᱟᱞᱮ᱾ ᱡᱮᱦᱮᱛᱩ ᱱᱤᱛᱚᱜ ᱚᱱᱟ ᱪᱮᱫ ᱦᱚᱸ ᱵᱟᱝ ᱠᱩᱞᱤ ᱠᱟᱛᱮ ᱱᱤᱛᱚᱜ ᱰᱟᱭᱨᱮᱠᱴ ᱱᱩᱭ ᱚᱠᱚᱭ ᱥᱟᱝᱵᱟᱫᱤᱠ ᱢᱤᱫᱴᱤᱡ ᱛᱟᱦᱮᱸ ᱠᱟᱱᱟ ᱫᱷᱚᱨᱤᱛᱨᱤ ᱨᱤᱱᱤᱡ ᱱᱟᱜ, ᱩᱱᱤ ᱱᱩᱠᱤᱱ ᱟᱥᱟ ᱵᱷᱚᱨᱥᱟᱭ ᱮᱢᱟᱜ ᱠᱤᱱᱟ ᱡᱮ ᱤᱧ ᱡᱮ, ᱢᱟᱱᱮ ᱱᱩᱠᱤᱱ ᱚᱠᱟ ᱞᱮᱠᱟᱛᱮ ᱚᱱᱮ ᱡᱮ ᱢᱤᱫ ᱫᱷᱟᱣ ᱤᱱᱫᱨᱟᱵᱟᱥ ᱞᱟᱹᱜᱤᱫ ᱱᱟᱜ ᱠᱤᱱ ᱮᱢ ᱞᱟᱜ ᱛᱟᱦᱮᱸᱫ ᱯᱮᱯᱚᱨ ᱨᱮ, ᱤᱱᱫᱨᱟᱵᱟᱥ ᱵᱟᱹᱠᱤᱱ ᱧᱟᱢ ᱞᱮᱫ ᱛᱟᱦᱮᱸᱫ᱾ ᱚᱠᱚᱭ? ᱢᱟᱱᱮ ᱱᱩᱭ ᱫᱷᱚᱨᱤᱛᱨᱤ, ᱨᱚᱵᱤᱱᱟᱨᱟᱭᱚᱱ ᱥᱚᱛᱯᱚᱛᱤ᱾ ᱛᱟᱭᱚᱢ ᱚᱱᱟ ᱯᱮᱯᱚᱨ ᱨᱮ ᱡᱮᱛᱮ ᱧᱮᱞ ᱠᱮᱜᱼᱟ, ᱚᱱᱟ ᱨᱮᱭᱟᱜ ᱯᱷᱟᱭᱫᱟᱭ ᱩᱴᱷᱟᱹᱣ ᱠᱮᱜᱼᱟ᱾ ᱯᱷᱟᱭᱫᱟᱭ ᱩᱴᱷᱟᱹᱣ ᱠᱮᱜᱼᱟ ᱪᱮᱫ ᱞᱮᱠᱟᱛᱮ? ᱱᱩᱠᱤᱱᱮ ᱠᱚᱭ ᱠᱮᱫ ᱠᱤᱱᱟ, ᱢᱮᱛᱟ ᱠᱤᱱ ᱠᱟᱱᱟ, "ᱠᱟᱜᱚᱡᱽ ᱯᱚᱛᱨᱚ ᱪᱮᱫ ᱢᱮᱱᱟᱜᱼᱟ, ᱮᱢᱟᱹᱧ ᱵᱤᱱ, ᱟᱹᱵᱤᱱᱟᱜ ᱧᱩᱛᱩᱢ ᱨᱮ ᱯᱟᱴᱟ ᱥᱟᱠᱟᱢ ᱤᱧ ᱨᱟᱠᱟᱵ ᱟᱹᱵᱤᱱᱟ᱾" ᱱᱩᱭ ᱚᱸᱰᱮ ᱛᱩᱱᱩᱢ ᱠᱮᱫ ᱠᱤᱱᱟ, ᱱᱩᱠᱤᱱ ᱛᱤᱱᱟᱹᱜ ᱨᱤᱱ ᱦᱚᱲ ᱠᱟᱱᱟ ᱠᱤᱱ, ᱚᱱᱟ ᱚᱱᱩᱥᱟᱨᱮ ᱱᱩᱠᱤᱱ ᱯᱟᱴᱟ ᱥᱟᱠᱟᱢᱮ ᱠᱚᱭ ᱠᱮᱫ ᱠᱤᱱᱟ, ᱡᱚᱛᱚ ᱠᱟᱜᱚᱡᱽ ᱯᱚᱛᱨᱚ ᱠᱚᱭ ᱠᱮᱫ ᱠᱤᱱᱟ᱾ ᱚᱠᱟ ᱱᱩᱠᱩ ᱦᱟᱲᱟᱢ ᱡᱮ ᱡᱟᱭᱜᱟ ᱠᱚ ᱦᱟᱛᱟᱣ ᱞᱮᱫᱟ, ᱚᱞ ᱛᱚᱞ ᱠᱟᱛᱮ ᱛᱟᱦᱮᱸ ᱠᱟᱱ ᱛᱟᱠᱚᱣᱟ, ᱱᱩᱠᱩ ᱦᱟᱲᱟᱢ ᱦᱚᱸᱠᱚ ᱞᱟᱹᱭ ᱜᱮᱭᱟ, ᱚᱞ ᱛᱚᱞ ᱠᱟᱛᱮ ᱛᱟᱦᱮᱸ ᱠᱟᱱ ᱛᱟᱠᱚᱣᱟ, ᱚᱱᱟ ᱠᱚ ᱡᱷᱚᱛᱚᱭ ᱠᱚᱭ ᱠᱮᱫ ᱠᱤᱱᱟ᱾ ᱟᱨ ᱡᱟᱦᱟᱸ ᱵᱟᱫ ᱵᱟᱹᱠᱤ ᱦᱚᱸ ᱠᱤᱪᱷᱩ ᱜᱟᱱ ᱦᱚᱸ ᱰᱚᱠᱩᱢᱮᱱᱴᱥ ᱛᱟᱦᱮᱸ ᱠᱟᱱᱟ, ᱚᱱᱟ ᱫᱚ ᱠᱤᱪᱷᱩ ᱜᱟᱱ ᱫᱚ ᱢᱟᱲᱟᱝ 2008 ᱨᱮ ᱟᱹᱛᱩ ᱠᱮᱫ ᱛᱟᱠᱚᱣᱟᱭ ᱵᱟᱱ ᱫᱟᱜ ᱛᱮ, ᱟᱨ ᱠᱤᱪᱷᱩ ᱚᱠᱟ ᱚᱞ ᱛᱚᱞ ᱠᱟᱛᱮ ᱛᱟᱦᱮᱸ ᱠᱟᱱ ᱛᱟᱠᱚᱣᱟ ᱠᱤᱪᱷᱩ, ᱚᱱᱟ ᱫᱚ ᱩᱱᱤ ᱠᱚᱭ ᱠᱮᱫ ᱠᱤᱱᱟᱭ᱾ ᱚᱱᱟ ᱥᱟᱶᱛᱮ 5000 ᱴᱟᱠᱟᱭ ᱠᱚᱭ ᱠᱮᱫ ᱠᱤᱱᱟᱭ, ᱯᱟᱴᱟ ᱟᱹᱠᱤᱱᱟᱭ ᱢᱮᱱᱛᱮ᱾ ᱫᱮᱠᱷᱤ ᱜᱟᱞᱚ ᱵᱟᱹᱲᱠᱩ ᱟᱡ ᱜᱮ ᱯᱟᱴᱟ ᱟᱱᱟᱭ᱾ ᱚᱱᱟ ᱦᱚᱸ ᱪᱮᱫ ᱞᱮᱠᱟ ᱛᱮᱞᱮ ᱵᱟᱰᱟᱭ ᱠᱮᱜᱼᱟ? ᱛᱤᱱ ᱡᱚᱦᱚᱜ ᱱᱟᱦᱟᱜ ᱠᱚ ᱯᱨᱚᱥᱟᱥᱚᱱ ᱟᱹᱜᱩ ᱠᱟᱛᱮ ᱨᱮ ᱦᱮᱡ ᱟᱠᱟᱱᱟ ᱡᱟᱭᱜᱟ ᱢᱟᱯᱚ ᱞᱟᱹᱜᱤᱫ, ᱚᱱᱟ ᱦᱚᱸ ᱮᱲᱮ ᱩᱯᱲᱩᱡ ᱚᱠᱟ ᱞᱮᱠᱟᱭ ᱞᱟᱹᱭᱟᱜ ᱠᱟᱱᱟ, ᱦᱚᱨ ᱢᱟᱯᱚ ᱦᱩᱭᱩᱜ ᱞᱟᱹᱜᱤᱫ, ᱦᱚᱨ ᱢᱟᱯᱚ ᱦᱩᱭᱩᱜ ᱞᱟᱹᱜᱤᱫ, ᱚᱱᱟ ᱠᱷᱟᱹᱛᱤᱨ ᱥᱴᱮ ᱚᱨᱰᱟᱨ ᱦᱮᱡ ᱟᱠᱟᱱᱟ᱾ ᱩᱱᱤ ᱚᱱᱠᱟ ᱯᱞᱟᱱ ᱠᱮᱜᱼᱟᱭ, ᱡᱟᱦᱟᱸ ᱠᱤ ᱱᱚᱣᱟ ᱦᱚᱨ ᱢᱟᱯᱚ ᱛᱤᱧ ᱞᱟᱹᱭᱟ ᱢᱮᱱᱠᱷᱟᱱ ᱛᱚᱦᱥᱤᱞ ᱨᱮ ᱵᱟᱹᱠᱤᱱ ᱟᱹᱯᱤᱞ ᱫᱟᱲᱮᱭᱟᱜᱼᱟ᱾ ᱛᱟᱭᱚᱢ ᱛᱮ ᱚᱱᱟ ᱱᱩᱠᱤᱱ ᱢᱟᱠᱤᱱ ᱵᱟᱲᱟᱭᱟ ᱦᱚᱨ ᱜᱮ ᱱᱟᱦᱟᱜ ᱠᱚ ᱢᱟᱯᱚᱭᱟ᱾ ᱫᱮᱠᱷᱞᱟ ᱵᱮᱲᱠᱩ ᱰᱟᱭᱨᱮᱠᱴ ᱛᱤᱱ ᱡᱚᱦᱚᱜ ᱠᱚ ᱦᱮᱡ ᱮᱱᱟ, ᱤᱱ ᱡᱚᱦᱚᱜ ᱠᱚ ᱢᱮᱛᱟᱹᱧ ᱠᱟᱱᱟ, "ᱦᱟᱱᱟ ᱵᱟᱲᱜᱮ ᱱᱟᱣᱟ ᱵᱟᱲᱜᱮ ᱢᱟᱯᱚᱜᱼᱟ᱾" ᱛᱤᱱ ᱡᱚᱦᱚᱜ ᱦᱟᱱᱟ ᱵᱟᱲᱜᱮ ᱢᱟᱯᱚᱜ ᱦᱩᱭᱩᱜᱼᱟ, ᱚᱸᱰᱮᱱᱤᱡ ᱫᱤᱠᱩ ᱢᱤᱫᱴᱟᱝ ᱮ ᱞᱟᱹᱭ ᱠᱮᱜᱼᱟ, "ᱟᱞᱮ ᱫᱚ ᱵᱟᱞᱮ ᱢᱟᱯᱚ ᱦᱚᱪᱚᱜᱼᱟ ᱚᱱᱟ ᱵᱟᱲᱜᱮ ᱫᱚ᱾" ᱚᱱᱟ ᱵᱤᱥᱚᱭ ᱨᱮᱜᱮ ᱵᱟᱲᱟᱭᱮᱱᱟ ᱡᱮ ᱯᱨᱚᱠᱨᱤᱛᱚ ᱠᱟᱛᱷᱟ ᱫᱚ ᱦᱩᱭᱩᱜ ᱠᱟᱱᱟ ᱱᱚᱣᱟ ᱜᱮᱠᱚ ᱢᱟᱯᱚᱭ ᱞᱟᱹᱜᱤᱫ ᱩᱱᱤ ᱦᱟᱛᱟᱣ ᱟᱠᱟᱫ ᱟᱭ, ᱚᱱᱟ ᱫᱚ ᱟᱞᱮ ᱵᱟᱞᱮ ᱵᱟᱲᱟᱭ ᱞᱮᱫ ᱛᱟᱦᱮᱸᱫ᱾ ᱛᱟᱭᱚᱢ ᱛᱮ ᱯᱨᱚᱥᱟᱥᱚᱱ ᱟᱹᱜᱩ ᱠᱟᱛᱮ ᱦᱮᱡ ᱮᱱᱟ, ᱞᱟᱹᱭᱟ, "ᱱᱚᱣᱟ ᱫᱚ ᱯᱨᱟᱭᱵᱷᱮᱴ ᱡᱟᱭᱜᱟ ᱨᱮ ᱢᱮᱱᱟᱜ ᱯᱮᱭᱟ, ᱩᱱᱤᱭᱟᱜ ᱡᱟᱭᱜᱟ ᱠᱟᱱᱟ, ᱩᱱᱤᱭᱟᱜ ᱡᱟᱭᱜᱟ ᱠᱷᱟᱱ ᱫᱚ ᱟᱡ ᱚᱠᱟ ᱠᱷᱚᱱᱮ ᱠᱤᱨᱤᱧ ᱠᱮᱜᱼᱟ ᱥᱮ ᱪᱮᱫ ᱦᱩᱭ ᱠᱮᱜᱼᱟᱭ, ᱚᱱᱟ ᱦᱚᱸᱛᱚ RI ᱦᱮᱡ ᱠᱚᱜᱼᱟ, ᱯᱷᱤᱞᱰ ᱚᱯᱷᱤᱥᱟᱨ ᱮ ᱦᱮᱡ ᱠᱚᱜᱼᱟ, ᱫᱩᱱᱤᱭᱟᱹ ᱤᱱᱠᱩᱣᱟᱨᱤ ᱦᱩᱭ ᱠᱚᱜᱼᱟ, ᱚᱸᱰᱮ ᱫᱚ ᱦᱚᱲ ᱢᱮᱱᱟᱜ ᱠᱚᱣᱟ ᱥᱮ ᱠᱟᱬᱟᱜ ᱢᱮᱱᱟᱜᱼᱟ, ᱚᱱᱟ ᱦᱚᱸᱛᱚ ᱤᱱᱠᱩᱣᱟᱨᱤ ᱦᱩᱭ ᱠᱚᱜᱼᱟ᱾" ᱰᱟᱭᱨᱮᱠᱴ ᱩᱱᱠᱩ ᱮᱴᱟᱜ ᱥᱮᱴᱟᱜ ᱞᱟᱹᱭ ᱠᱟᱛᱮᱫ ᱱᱚᱣᱟ ᱠᱚ ᱢᱟᱯᱚᱭᱟ ᱢᱮᱱᱛᱮ᱾ ᱢᱟᱯᱚ ᱚᱱᱟ ᱟᱞᱮ ᱵᱟᱞᱮ ᱜᱚᱲᱚ ᱦᱚᱪᱚᱣᱟᱜ ᱠᱚᱣᱟ ᱪᱮᱱ, ᱚᱱᱟ ᱵᱟᱵᱚᱫ ᱛᱮ ᱩᱱᱠᱩ ᱦᱚᱸ ᱜᱩᱱᱰᱟ ᱠᱤᱪᱷᱩ ᱜᱟᱱ ᱠᱚ ᱴᱷᱮᱠᱟᱣᱮᱫ ᱠᱚᱣᱟ, ᱫᱚᱞᱟᱞᱤ ᱠᱚ ᱵᱷᱮᱡᱟᱭᱮᱫ ᱠᱚᱣᱟ, ᱫᱚᱞᱟᱞᱤ ᱠᱚ ᱵᱷᱮᱡᱟᱭᱮᱫ ᱠᱚᱣᱟ, ᱞᱟᱹᱭᱮᱫᱼᱟ ᱠᱚ ᱡᱮ ᱚᱸᱰᱮ ᱩᱱᱠᱩ ᱵᱟᱠᱚ ᱚᱪᱚᱜ ᱠᱟᱱᱟ, ᱚᱲᱟᱜ ᱞᱮ ᱨᱟᱹᱯᱩᱫ ᱛᱟᱠᱚᱣᱟ, ᱧᱤᱫᱟᱹ ᱨᱮᱞᱮ ᱛᱚᱞ ᱤᱫᱤ ᱠᱚᱣᱟ, ᱚᱲᱟᱜ ᱞᱮ ᱨᱟᱹᱯᱩᱫ ᱛᱟᱠᱚᱣᱟ᱾ ᱟᱹᱞᱤᱧ ᱦᱚᱸ ᱠᱷᱩᱫ ᱠᱚ ᱫᱷᱚᱢᱠᱟᱱᱤ ᱟᱠᱟᱫ ᱞᱤᱧᱟ, ᱢᱮᱛᱟ ᱟᱠᱟᱫ ᱞᱤᱧᱟ ᱠᱚ, "ᱚᱱᱟ ᱠᱮᱥ ᱠᱷᱚᱱ ᱥᱟᱦᱟᱜ ᱢᱮ, ᱚᱱᱟ ᱡᱟᱭᱜᱟ ᱠᱷᱚᱱ ᱥᱟᱦᱟᱜ ᱢᱮ, ᱛᱤᱱᱟᱹᱜ ᱞᱟᱠᱷ ᱴᱟᱠᱟᱢ ᱦᱟᱛᱟᱭᱟ ᱞᱟᱹᱭ ᱢᱮ, ᱛᱤᱱᱟᱹᱜ ᱞᱟᱠᱷ ᱴᱟᱠᱟᱢ ᱦᱟᱛᱟᱭᱟ, ᱟᱨ ᱚᱱᱟ ᱡᱟᱭᱜᱟ ᱠᱷᱚᱱ ᱥᱟᱦᱟᱜ ᱢᱮ, ᱟᱢᱟᱜ ᱠᱟᱛᱷᱟ ᱞᱮ ᱵᱩᱡᱷᱟᱹᱣᱟ᱾" ᱵᱩᱡᱷᱟᱹᱣ? ᱟᱨ ᱵᱟᱠᱷᱟᱱ ᱵᱟᱱᱫᱩᱠ ᱮᱢ ᱧᱟᱢᱟ᱾ ᱟᱨ ᱵᱟᱱᱫᱩᱠ ᱛᱮᱭᱟᱜ ᱠᱚᱦᱚᱸ ᱠᱚ ᱫᱷᱚᱢᱠᱟᱱᱤᱧ ᱠᱟᱱᱟ, ᱢᱮᱛᱟᱹᱧ ᱠᱟᱱᱟ ᱠᱚ, "ᱟᱢ ᱫᱚ ᱵᱟᱱᱫᱩᱠ ᱛᱮᱭᱟᱜ ᱠᱚᱫᱚᱢ ᱵᱚᱛᱚᱨᱟᱜ ᱠᱟᱱᱟ ᱥᱮ ᱵᱟᱝᱟ?" ᱵᱟᱱᱫᱩᱠ ᱛᱮᱭᱟᱜ ᱦᱚᱸ ᱠᱟᱛᱷᱟ ᱫᱷᱚᱢᱠᱟᱱᱤ ᱦᱮᱡ ᱠᱟᱱᱟ, ᱵᱟᱨ ᱵᱟᱨ ᱚᱱᱠᱟ ᱫᱷᱚᱢᱠᱟᱱᱤ ᱦᱤᱡᱩᱜ ᱠᱟᱱᱟ ᱟᱞᱮ ᱴᱚᱞᱟ ᱨᱮ᱾ ᱟᱹᱫᱤᱵᱟᱹᱥᱤ ᱦᱚᱲ ᱢᱤᱫᱴᱮᱱ ᱫᱚᱞᱟᱞᱜᱤᱨᱤ᱾ ᱦᱚᱸ, ᱟᱹᱫᱤᱵᱟᱹᱥᱤ ᱢᱤᱫᱴᱤᱡ ᱪᱮᱫ ᱛᱟᱭ ᱧᱩᱛᱩᱢ ᱚᱱᱟ ᱵᱟᱹᱞᱤᱧ ᱵᱟᱲᱟᱭᱟ, ᱱᱚᱣᱟ ᱵᱚᱥᱛᱟ ᱨᱤᱱᱤᱡ ᱪᱮᱫ ᱛᱟᱭ ᱧᱩᱛᱩᱢ ᱦᱟᱯᱩ, ᱩᱱᱠᱤᱱ ᱠᱤᱱ ᱵᱟᱨ ᱵᱟᱨ ᱩᱱᱠᱤᱱᱟᱜ ᱜᱷᱚᱴᱚᱱᱟ ᱜᱚᱴᱟ ᱠᱚ ᱫᱟᱞ ᱟᱠᱟᱫ ᱠᱤᱱᱟ ᱩᱱᱠᱤᱱ ᱫᱚ᱾ ᱩᱱᱠᱤᱱᱟᱜ ᱧᱩᱛᱩᱢ ᱯᱮ ᱵᱟᱲᱟᱭ ᱜᱮᱭᱟ ᱵᱚᱫᱷᱮ, ᱱᱤᱭᱩᱡᱽ ᱠᱚᱨᱮ ᱦᱚᱸ ᱵᱷᱟᱭᱨᱟᱞ ᱟᱠᱟᱱ ᱜᱮ ᱪᱚᱝᱠᱤᱱ᱾ ᱩᱱᱠᱤᱱ ᱫᱚ ᱜᱚᱴᱟ ᱠᱚ ᱫᱟᱞ ᱟᱠᱟᱫ ᱠᱤᱱᱟ, ᱩᱱᱠᱤᱱᱟᱜ ᱨᱤᱯᱳᱨᱴ ᱵᱮᱥ ᱞᱮᱠᱟᱞᱤᱧ ᱵᱟᱲᱟᱭᱟ, ᱟᱹᱰᱤ ᱜᱟᱱ ᱠᱮᱥ ᱩᱱᱠᱤᱱᱟᱜ ᱢᱮᱱᱟᱜᱼᱟ᱾ ᱩᱱᱠᱤᱱ ᱫᱚᱞᱟᱞᱤ ᱧᱤᱫᱟᱹ ᱦᱮᱡ ᱠᱟᱛᱮ ᱦᱟᱱᱟ ᱱᱟᱣᱟ ᱠᱟᱛᱷᱟ ᱠᱤᱱ ᱫᱷᱚᱢᱠᱟᱣ ᱠᱟᱜᱼᱟ᱾ ᱢᱟᱱᱮ ᱟᱹᱞᱤᱧ ᱵᱟᱹᱞᱤᱧ ᱵᱟᱰᱟᱭ ᱦᱚᱫ ᱞᱮᱱᱟ, ᱵᱟᱠᱷᱟᱱ ᱩᱱᱠᱤᱱᱟᱜ ᱛᱤ ᱡᱟᱸᱜᱟ ᱞᱤᱧ ᱨᱟᱹᱯᱩᱫ ᱠᱮᱭᱟ, ᱛᱤ ᱡᱟᱸᱜᱟ ᱞᱤᱧ ᱨᱟᱹᱯᱩᱫ ᱠᱮᱛᱟ ᱩᱱᱠᱤᱱᱟᱜ᱾ ᱦᱟᱨᱟᱢ ᱡᱟᱫᱟ, ᱤᱱᱟᱹᱜ ᱫᱚᱞᱟᱞᱤ ᱟᱢ ᱥᱟᱱᱛᱟᱲ ᱦᱚᱯᱚᱱ ᱦᱩᱭ ᱠᱟᱛᱮ ᱥᱟᱱᱛᱟᱲ ᱚᱲᱟᱜ ᱨᱟᱹᱯᱩᱫ ᱞᱟᱹᱜᱤᱫ ᱫᱚ ᱪᱮᱫᱟᱜ ᱮᱢ ᱦᱤᱡᱩᱜ ᱠᱟᱱᱟ? ᱚᱱᱠᱟ ᱠᱚ ᱱᱟᱦᱟᱪᱟᱨᱮᱫ ᱵᱚᱱᱟ ᱫᱤᱠᱩ᱾ ᱢᱮᱱ ᱦᱩᱭᱱᱟ ᱟᱞᱮ ᱢᱩᱨᱩᱠ ᱜᱮᱭᱟ ᱠᱚ ᱱᱩᱠᱩ, ᱢᱮᱱ ᱦᱩᱭᱱᱟ ᱱᱩᱭ ᱵᱟᱰᱟᱭ ᱠᱮᱭᱟ ᱪᱮᱫ ᱱᱩᱠᱤᱱ ᱦᱟᱺᱰᱤ ᱯᱟᱹᱣᱨᱟᱹ ᱠᱤᱱ ᱧᱩᱭ ᱜᱮᱭᱟ ᱠᱤᱱ, ᱚᱱᱟ ᱥᱟᱶᱛᱮ ᱱᱩᱠᱤᱱᱟᱜ ᱚᱱᱠᱟ ᱴᱟᱠᱟ ᱵᱟᱹᱪᱩᱜᱼᱟ, ᱦᱚᱲ ᱫᱟᱲᱮ ᱵᱟᱹᱪᱩᱜ ᱛᱟᱹᱠᱤᱱᱟ᱾ ᱟᱠᱚ ᱴᱷᱮᱱ ᱡᱚᱛᱚᱣᱟᱜ ᱢᱮᱱᱟᱜᱼᱟ, ᱦᱚᱲ ᱫᱟᱲᱮ ᱢᱮᱱᱟᱜᱼᱟ, ᱴᱟᱠᱟ ᱢᱮᱱᱟᱜᱼᱟ, ᱟᱨ ᱫᱷᱚᱱ ᱢᱮᱱᱟᱜ ᱛᱟᱠᱚᱣᱟ, ᱡᱚᱛᱚ ᱢᱟᱨᱟᱝ ᱢᱟᱨᱟᱝ ᱚᱯᱷᱤᱥᱚᱨ ᱫᱷᱟᱹᱨᱤᱡ ᱪᱤᱱᱦᱟᱹ ᱯᱚᱨᱪᱚ ᱢᱮᱱᱟᱜ ᱠᱚᱣᱟ᱾ ᱪᱮᱫ ᱞᱮ ᱪᱤᱠᱟᱹᱭᱟ? ᱟᱞᱮ ᱞᱟᱹᱲᱦᱟᱹᱭᱟᱞᱮ, ᱞᱟᱹᱲᱦᱟᱹᱭᱟᱞᱮ᱾ ᱡᱩᱫᱤ ᱫᱤᱥᱚᱢ ᱨᱮᱱ ᱵᱚᱭᱦᱟ ᱠᱚᱞᱮ ᱠᱷᱚᱵᱚᱨ ᱟᱠᱚᱣᱟ, ᱡᱩᱫᱤ ᱠᱚ ᱜᱚᱲᱚ ᱟᱞᱮ ᱠᱷᱟᱱ ᱟᱹᱰᱤ ᱱᱟᱯᱟᱭᱚᱜᱼᱟ᱾ ᱱᱤᱛᱚᱜ ᱟᱞᱮ ᱱᱚᱣᱟ ᱫᱚᱨᱭᱟ ᱨᱮᱞᱮ, ᱥᱩᱣᱟᱹ ᱱᱟᱹᱭ ᱨᱮ ᱵᱟᱱ ᱨᱮᱞᱮ ᱟᱹᱛᱩᱜ ᱠᱟᱱᱟ᱾ ᱟᱞᱮ ᱦᱚᱸ ᱪᱮᱫ ᱞᱮ ᱪᱤᱠᱟᱹᱭᱟ, ᱚᱱᱟ ᱦᱚᱸ ᱟᱞᱮ ᱰᱤᱥᱤᱥᱚᱱ ᱵᱟᱞᱮ ᱦᱟᱛᱟᱣ ᱫᱟᱲᱮᱭᱟᱜ ᱠᱟᱱᱟ᱾ ᱠᱤᱱᱛᱩ ᱦᱩᱭᱩᱜᱼᱟ ᱢᱮᱱᱠᱷᱟᱱ ᱜᱚᱡ ᱠᱷᱟᱱ ᱞᱮ ᱜᱩᱡᱩᱜᱼᱟ, ᱮᱱ ᱨᱮᱦᱚᱸ ᱵᱟᱞᱮ ᱟᱲᱟᱜᱟ᱾ ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱᱟ, ᱜᱚᱡ ᱠᱷᱟᱱ ᱞᱮ ᱜᱩᱡᱩᱜᱼᱟ, ᱵᱟᱞᱮ ᱟᱲᱟᱜᱟ ᱱᱚᱣᱟ ᱡᱟᱭᱜᱟ᱾ ᱢᱟ ᱛᱚᱵᱮ ᱠᱷᱟᱱ ᱛᱮᱦᱮᱧ ᱞᱟᱹᱜᱤᱫ ᱫᱚ ᱱᱤᱱᱟᱹᱜ ᱜᱮ᱾ ᱥᱟᱱᱟᱢ ᱠᱚᱜᱮ ᱢᱩᱪᱟᱹᱫ ᱡᱚᱦᱟᱨ᱾